ᱪᱮᱫ ᱞᱮᱠᱟ ᱢᱮᱱᱟᱜ ᱵᱚᱱᱟ? ᱤᱧ ᱜᱮ ᱥᱩᱥᱤᱞ ᱱᱤᱭᱟᱹ ᱟᱯᱮ ᱥᱩᱯᱟᱨ ᱵᱞᱚᱜᱥ ᱟᱨ ᱥᱩᱯᱟᱨ ᱵᱞᱚᱜᱥ ᱟᱯᱮ ᱠᱚ ᱥᱟᱹᱜᱩᱱ ᱫᱟᱨᱟᱢ ᱢᱮᱱᱟᱜᱼᱟ᱾ ᱪᱮᱫᱟᱜ ᱥᱮ ᱟᱹᱰᱤ ᱫᱤᱱ ᱵᱟᱫ ᱚᱱᱟ ᱯᱨᱚᱵᱞᱮᱢ ᱤᱭᱟᱹᱛᱮ ᱵᱷᱤᱰᱤᱭᱳ ᱟᱯᱞᱳᱰ ᱵᱟᱝ ᱦᱩᱭᱩᱜ ᱠᱟᱱᱟ ᱟᱨ ᱛᱷᱚᱲᱟ ᱯᱨᱚᱵᱞᱮᱢ ᱦᱩᱭ ᱠᱟᱱ ᱛᱟᱦᱮᱱᱟ, ᱚᱱᱟᱛᱮ ᱵᱷᱤᱰᱤᱭᱳ ᱟᱯᱞᱳᱰ ᱵᱟᱝ ᱦᱩᱭᱩᱜ ᱠᱟᱱᱟ᱾ ᱟᱨ ᱫᱮᱞᱟ ᱛᱚᱵᱮ ᱠᱷᱟᱱ ᱛᱮᱦᱮᱧ ᱫᱚ ᱚᱲᱟᱜ ᱨᱮᱜᱮ ᱦᱮᱡ ᱠᱟᱱᱟ᱾ ᱟᱭᱢᱟ ᱫᱤᱱ ᱦᱩᱭᱱᱟ, ᱵᱚᱞᱮ ᱡᱚᱢ ᱞᱮ ᱡᱚᱢ ᱠᱮᱭᱟ ᱚᱱᱟ ᱵᱚᱲᱟ᱾ ᱯᱮ ᱧᱮᱞ ᱫᱟᱲᱮᱭᱟᱠᱚ ᱠᱟᱱᱟ᱾ ᱤᱧ ᱴᱨᱟᱭ ᱞᱮᱜᱟᱭᱮᱫ ᱛᱟᱦᱮᱸᱫ ᱪᱮᱫ ᱞᱮᱠᱟ ᱥᱤᱵᱤᱞ ᱠᱟᱱᱟ᱾ ᱟᱨ ᱢᱤᱫ ᱦᱚᱲ ᱫᱚᱞᱮ ᱯᱷᱚᱴ ᱢᱩᱪᱟᱹᱫ ᱠᱮᱫᱟ ᱟᱨ ᱯᱷᱚᱴ ᱪᱟᱵᱟ ᱠᱮᱫᱟᱞᱮ᱾ ᱦᱮᱸ, ᱧᱮᱞ ᱫᱟᱲᱮᱭᱟᱜ ᱯᱮ᱾ ᱟᱨ ᱱᱚᱰᱮ ᱛᱷᱚᱲᱟ ᱜᱟᱱ ᱜᱷᱟᱸᱜᱽᱨᱟ ᱥᱟᱨᱮᱡ ᱠᱟᱱᱟ, ᱟᱫᱚ ᱚᱱᱟ ᱜᱮᱞᱤᱧ ᱜᱚᱜ ᱮᱫᱟ᱾ ᱟᱨ ᱱᱚᱣᱟ ᱩᱫᱩᱜ ᱵᱟᱹᱧ ᱩᱫᱩᱜ ᱫᱟᱲᱮᱭᱟᱜ ᱠᱟᱱᱟ, ᱡᱟᱦᱟᱸ ᱡᱚᱱᱰᱨᱟ ᱞᱮ ᱯᱟᱥ ᱠᱟᱱᱟ᱾ ᱧᱮᱞ ᱫᱟᱲᱮᱭᱟᱜ ᱯᱮ, ᱛᱷᱚᱲᱟ ᱜᱟᱱ ᱥᱟᱨᱮᱡ ᱠᱟᱱᱟ᱾ ᱦᱟᱹᱨᱭᱟᱹᱲ ᱧᱮᱞᱚᱜ ᱠᱟᱱ ᱛᱟᱦᱮᱸᱫ, ᱞᱟᱦᱟ ᱵᱷᱤᱰᱤᱭᱳ ᱨᱮᱧ ᱩᱫᱩᱜ ᱟᱵᱚᱱ ᱛᱟᱦᱮᱸᱫ ᱜᱮᱭᱟ᱾ ᱟᱨ ᱧᱮᱞ ᱢᱮ, ᱚᱱᱟ ᱠᱚᱫᱚ ᱜᱚᱡ ᱪᱟᱵᱟᱭᱮᱱᱟ, ᱛᱷᱚᱲᱟ ᱢᱤᱫ ᱵᱟᱨ ᱡᱤᱣᱮᱫ ᱟᱠᱟᱱᱟ᱾ ᱟᱨ ᱤᱧ ᱫᱚ ᱚᱲᱟᱜ ᱨᱮ ᱛᱮᱜᱮ ᱥᱮ ᱵᱟᱲᱜᱮ ᱥᱮᱫ ᱦᱮᱡ ᱦᱩᱭ ᱠᱟᱱᱟ᱾ ᱟᱨ ᱥᱟᱵᱟᱜ ᱥᱟᱵᱟᱜ ᱵᱩᱡᱷᱟᱹᱜ ᱠᱟᱱᱟ᱾ ᱱᱚᱣᱟ ᱫᱚ ᱡᱚᱜᱼᱟ ᱯᱩᱨᱟᱹ ᱜᱟᱨᱫᱟ ᱯᱷᱟᱲ ᱠᱟᱛᱮ᱾ ᱟᱨ ᱧᱮᱞ ᱫᱟᱲᱮᱭᱟᱜ ᱠᱟᱱᱟ ᱯᱮ, ᱟᱨ ᱵᱟᱦᱟᱣ ᱠᱟᱱᱟ᱾ ᱢᱟᱱᱮ ᱛᱟᱭᱚᱢ ᱥᱮᱫ ᱪᱷᱟᱫᱽ ᱪᱚᱴ ᱨᱮ ᱫᱮᱡ ᱦᱩᱭ ᱠᱟᱱᱟ᱾ ᱟᱨ ᱧᱮᱞ ᱫᱟᱲᱮᱭᱟᱜ ᱠᱟᱱᱟ ᱯᱮ, ᱡᱚᱱᱰᱨᱟ ᱞᱮ ᱛᱟᱥᱮ ᱞᱮᱫᱟ, ᱚᱱᱟ ᱜᱮᱞᱤᱧ ᱯᱷᱮᱰᱮᱜᱼᱟ᱾ ᱟᱨ ᱚᱱᱟ ᱫᱚ ᱞᱟᱹᱴᱩ ᱞᱟᱹᱴᱩ ᱡᱚᱜᱼᱟ, ᱵᱟᱦᱟ ᱟᱹᱣᱨᱤ ᱵᱟᱦᱟᱜᱼᱟ᱾ ᱵᱟᱦᱟ ᱠᱟᱛᱮ ᱢᱤᱫ ᱵᱟᱨ ᱡᱚ ᱠᱟᱱᱟ᱾ ᱟᱨ ᱢᱚᱥᱛ ᱜᱮ ᱥᱤᱵᱤᱞᱟ, ᱵᱤᱞᱤ ᱞᱟᱹᱴᱩ ᱞᱟᱹᱴᱩ ᱡᱚᱜᱼᱟ ᱟᱨ ᱵᱤᱞᱤᱜᱼᱟ᱾ ᱡᱩᱫᱤ ᱢᱚᱡᱽ ᱯᱮ ᱟᱴᱠᱟᱨ ᱠᱮᱫᱟ, ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱯᱮ, ᱥᱮᱭᱟᱨ ᱛᱟᱵᱚᱱ ᱯᱮ᱾ ᱟᱨ ᱡᱩᱫᱤ ᱟᱨ ᱪᱮᱫ ᱤᱧ ᱞᱟᱹᱭᱟ, ᱥᱟᱞᱟ ᱵᱟᱯᱮ ᱥᱟᱵᱥᱠᱨᱟᱭᱤᱵ ᱛᱟᱵᱚᱱᱟ ᱭᱟ, ᱟᱹᱰᱤ ᱵᱷᱟᱜᱮ ᱵᱟᱭ ᱵᱩᱡᱷᱟᱹᱜ ᱠᱟᱱᱟ᱾ ᱪᱮᱫᱟᱜ ᱥᱟᱵᱥᱠᱨᱟᱭᱤᱵ ᱛᱟᱵᱚᱱ ᱯᱮ᱾